ᱥᱟᱱᱟᱢ ᱠᱚ ᱡᱚᱦᱟᱨ᱾ ᱱᱚᱣᱟ ᱡᱟᱦᱟᱸ ᱵᱷᱤᱰᱤᱭᱳ ᱪᱤᱛᱟᱹᱨ ᱯᱮ ᱧᱮᱞᱮᱫ ᱛᱟᱵᱚᱱᱟ, ᱱᱚᱣᱟ ᱫᱚ ᱢᱚᱨᱲᱟ ᱵᱞᱚᱠ ᱨᱮᱱᱟᱜ ᱰᱷᱚᱲᱟᱥᱟᱦᱤ ᱡᱤᱯᱤ ᱨᱮ ᱢᱮᱱᱟᱜ ᱟᱠᱟᱫ ᱵᱮᱞᱟᱡᱷᱩᱨᱤ ᱟᱹᱛᱩ ᱨᱮᱱᱟᱜ ᱵᱷᱤᱰᱤᱭᱳ ᱪᱤᱛᱟᱹᱨ᱾ ᱚᱸᱰᱮ ᱢᱮᱱᱟᱜ ᱟᱠᱟᱫ ᱢᱤᱫ ᱚᱞᱪᱤᱠᱤ ᱟᱥᱲᱟ, ᱡᱟᱦᱟᱸ ᱟᱥᱲᱟ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱹᱡᱷᱤ ᱟᱠᱷᱲᱟ ᱢᱮᱞᱟᱱ ᱚᱞ ᱤᱛᱩᱱ ᱟᱥᱲᱟ᱾ ᱢᱟᱹᱡᱷᱤ ᱟᱠᱷᱲᱟ ᱢᱮᱞᱟᱱ ᱚᱞ ᱤᱛᱩᱱ ᱟᱥᱲᱟ 2023 ᱱᱤᱭᱟᱹ ᱫᱷᱟᱣ ᱥᱤᱛᱩᱝ ᱠᱷᱮᱯ ᱚᱞᱪᱤᱠᱤ ᱵᱤᱱᱤᱰ ᱠᱚ ᱮᱢ ᱞᱮᱫ ᱯᱟᱹᱴᱷᱩᱣᱟᱹ ᱫᱚ ᱢᱚᱴᱟᱢᱩᱴᱤ 70 ᱠᱷᱚᱱ ᱦᱚᱸ ᱵᱟᱹᱲᱛᱤ ᱜᱮᱠᱚ ᱛᱟᱦᱮᱸ ᱠᱟᱱᱟ᱾ ᱢᱟᱹᱡᱷᱤ ᱟᱠᱷᱲᱟ ᱢᱮᱞᱟᱱ ᱚᱞ ᱤᱛᱩᱱ ᱟᱥᱲᱟ ᱨᱤᱱ ᱥᱩᱯᱟᱨᱤᱱᱴᱮᱱᱰᱮᱱᱴ ᱵᱷᱤᱨᱩ ᱢᱟᱨᱰᱤ, ᱢᱟᱪᱮᱛ ᱜᱚᱢᱠᱮ ᱞᱮᱠᱟᱛᱮ ᱥᱟᱣᱱᱟ ᱴᱩᱰᱩ, ᱫᱩᱨᱜᱟ ᱦᱟᱸᱥᱫᱟ, ᱢᱟᱪᱮᱛᱟᱹᱱᱤ ᱫᱟᱱᱜᱤ ᱢᱩᱨᱢᱩ, ᱥᱚᱯᱚᱦᱚᱫ ᱞᱮᱠᱟᱛᱮ ᱥᱟᱞᱚ ᱢᱩᱨᱢᱩ, ᱱᱚᱵᱤᱱ ᱢᱩᱨᱢᱩ, ᱥᱟᱜᱚᱨ ᱢᱟᱨᱰᱤ ᱮᱢᱟᱱ ᱠᱚ ᱛᱟᱦᱮᱸ ᱠᱟᱱᱟ᱾ ᱱᱚᱰᱮ ᱢᱟᱪᱮᱛ ᱢᱟᱪᱮᱛᱟᱹᱱᱤ ᱥᱟᱶᱛᱮ ᱯᱟᱹᱴᱷᱩᱣᱟᱹ ᱠᱚ ᱵᱤᱱᱤᱰ ᱢᱩᱪᱟᱹᱫ ᱫᱤᱱ ᱦᱤᱞᱚᱜ ᱱᱚᱣᱟ ᱠᱟᱛᱷᱟ ᱠᱚ ᱜᱟᱞᱚᱪ ᱜᱚᱴᱟ ᱠᱮᱜᱼᱟ ᱡᱮ ᱫᱟᱨᱟᱭ ᱠᱟᱱ 2025 ᱛᱮ ᱢᱤᱥᱚᱱ ᱚᱞᱪᱤᱠᱤ 100 ᱥᱮᱨᱢᱟ ᱯᱩᱨᱟᱹᱜ ᱠᱟᱱᱟ᱾ ᱟᱫᱚ ᱚᱱᱟ ᱢᱤᱥᱚᱱ ᱚᱞᱪᱤᱠᱤ 2025 ᱚᱠᱟ ᱞᱮᱠᱟ ᱛᱮᱠᱚ ᱜᱮᱞᱮ ᱵᱤᱞᱤ ᱦᱚᱪᱚᱭᱟ, ᱚᱱᱟ ᱦᱚᱸᱠᱚ ᱴᱷᱟᱹᱣᱠᱟᱹ ᱜᱚᱴᱟ ᱩᱛᱟᱹᱨ ᱠᱮᱜᱼᱟ᱾ ᱥᱟᱱᱟᱢ ᱠᱚ ᱡᱚᱦᱟᱨ᱾ ᱱᱚᱣᱟ APH YouTube channel ᱦᱚᱸ ᱨᱚᱲ ᱜᱚᱲᱚ ᱞᱮᱠᱟᱛᱮ ᱱᱚᱣᱟ ᱠᱟᱛᱷᱟ ᱜᱮ ᱢᱮᱱ ᱦᱚᱪᱚᱭᱮᱫᱟᱭ ᱡᱮ ᱢᱤᱥᱚᱱ ᱚᱞᱪᱤᱠᱤ ᱜᱮᱞᱮ ᱵᱤᱞᱤᱜ ᱠᱷᱟᱱ ᱡᱟᱦᱟᱸ ᱜᱮ ᱚᱞᱪᱤᱠᱤ ᱯᱟᱹᱴᱷᱩᱣᱟᱹ ᱠᱚ ᱢᱮᱱᱟᱜ ᱟᱠᱟᱫ ᱠᱚ ᱟᱨ ᱡᱟᱦᱟᱸᱭ ᱠᱚᱜᱮ ᱚᱞᱪᱤᱠᱤ ᱵᱚᱱ ᱪᱮᱫ ᱟᱠᱟᱫ, ᱩᱱᱠᱩ ᱠᱚᱴᱷᱮᱱ ᱱᱮᱦᱚᱨ ᱱᱚᱣᱟ ᱜᱮ ᱛᱟᱦᱮᱱ ᱠᱟᱱᱟ ᱡᱮ ᱱᱚᱣᱟ ᱠᱟᱹᱢᱤ ᱦᱚᱨᱟ ᱠᱚ ᱮᱛᱚᱦᱚᱵ ᱩᱛᱟᱹᱨ ᱢᱟ, ᱡᱟᱦᱟᱸ ᱠᱚᱨᱮ ᱚᱞᱪᱤᱠᱤ ᱵᱟᱝ ᱥᱮᱴᱮᱨ ᱟᱠᱟᱱᱟ, ᱚᱱᱟ ᱠᱚᱨᱮ ᱠᱚ ᱥᱮᱴᱮᱨ ᱢᱟ᱾ ᱥᱟᱶᱛᱮ ᱢᱤᱫ ᱦᱚᱲ ᱡᱟᱦᱟᱸᱭ ᱚᱞᱪᱤᱠᱤ ᱵᱚᱱ ᱪᱮᱫ ᱟᱠᱟᱫᱼᱟ ᱥᱮ ᱡᱟᱦᱟᱸᱭ ᱠᱚᱜᱮ ᱚᱞᱪᱤᱠᱤ ᱵᱚᱱ ᱫᱩᱞᱟᱹᱲᱮᱫ ᱥᱮ ᱵᱚᱱ ᱪᱮᱫ ᱟᱠᱟᱫᱼᱟ, ᱩᱱᱠᱩ ᱠᱚᱜᱮ ᱦᱚᱲ ᱠᱮ ᱯᱤᱪᱷᱟ 50 ᱦᱚᱲ ᱚᱞᱪᱤᱠᱤ ᱵᱚᱱ ᱪᱮᱫ ᱟᱠᱚ ᱠᱷᱟᱱ ᱥᱮᱨᱢᱟ ᱥᱚᱨᱚᱜᱽ ᱨᱮ ᱢᱮᱱᱟᱜ ᱟᱠᱟᱫ ᱠᱤᱱ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱛᱤᱠᱤᱱᱟᱜ ᱠᱩᱠᱢᱩ ᱫᱚ ᱜᱮᱞᱮ ᱵᱤᱞᱤᱜ ᱜᱮᱭᱟ ᱟᱨ ᱱᱤᱦᱟᱹᱛᱤ ᱜᱮᱞᱮ ᱵᱤᱞᱤᱜ ᱜᱮᱭᱟ ᱢᱮᱱᱛᱮ ᱯᱟᱹᱛᱭᱟᱹᱣ ᱤᱧᱟᱹᱜ ᱢᱮᱱᱟᱜᱼᱟ᱾ ᱢᱟ ᱛᱚᱵᱮ ᱥᱟᱱᱟᱢ ᱠᱚ ᱡᱚᱦᱟᱨ᱾ ᱢᱩᱪᱟᱹᱫ ᱨᱮ ᱤᱧ ᱜᱮ ᱢᱚᱨᱲᱟ ᱵᱞᱚᱠ ᱠᱷᱚᱱ APH YouTube channel Phudan Hembrom. ᱚᱸᱰᱮ ᱡᱚᱢ ᱨᱮᱱᱟᱜ ᱵᱮᱵᱚᱥᱛᱷᱟ ᱛᱟᱦᱮᱸ ᱠᱟᱱᱟ ᱦᱟᱸᱜ᱾ ᱟᱨ ᱚᱸᱰᱮ ᱱᱚᱣᱟ ᱡᱚᱥ ᱚᱞᱪᱤᱠᱤ 2025 ᱤᱫᱤ ᱠᱟᱛᱮ ᱜᱟᱯᱟᱞᱢᱟᱨᱟᱣ ᱪᱟᱞᱟᱜᱼᱟ᱾ ᱟᱵᱚ ᱚᱸᱰᱮ ᱵᱚᱱ ᱪᱟᱞᱟᱜᱼᱟ, ᱚᱸᱰᱮ ᱵᱚᱱ ᱜᱟᱞᱢᱟᱨᱟᱣᱟ ᱟᱨ ᱪᱤᱠᱟᱹᱛᱮ ᱡᱚᱥ ᱚᱞᱪᱤᱠᱤ 2025 ᱵᱚᱱ ᱜᱮᱞᱮ ᱵᱤᱞᱤ ᱦᱚᱪᱚᱭᱟ᱾ ᱪᱟᱞᱟᱜ ᱟᱵᱚᱱ ᱥᱮ? ᱪᱟᱞᱟᱜ ᱟᱵᱚᱱ ᱢᱟᱹᱭ? ᱦᱳᱭ᱾ ᱪᱟᱞᱟᱜ ᱟᱵᱚᱱ ᱛᱚ? ᱦᱳᱭ᱾ ᱴᱷᱤᱠ ᱜᱮᱭᱟ, ᱚᱸᱰᱮ ᱡᱚᱢ ᱧᱩ ᱨᱮᱱᱟᱜ ᱵᱮᱵᱚᱥᱛᱷᱟ ᱛᱟᱦᱮᱸ ᱠᱟᱱᱟ᱾ ᱟᱨ ᱢᱤᱫᱴᱤᱡ ᱛᱟᱦᱮᱱ ᱠᱟᱱᱟ, ᱪᱮᱫ ᱞᱮᱠᱟ ᱵᱚᱱ ᱜᱮᱞᱮ ᱵᱤᱞᱤ ᱦᱚᱪᱚᱭᱟ, ᱚᱱᱟ ᱤᱫᱤ ᱠᱟᱛᱮ᱾